ᱟᱨ ᱦᱚᱸᱜᱼᱚ ᱱᱚᱝᱠᱟ ᱜᱟᱭᱤᱥ ᱤᱧ ᱪᱟᱞᱟᱜ ᱠᱟᱱᱟ᱾ ᱦᱚᱸᱜᱼᱚ ᱱᱚᱝᱠᱟ ᱟᱞᱮᱭᱟᱜ ᱢᱟᱴᱷ ᱫᱚ ᱦᱚᱸᱜᱼᱚ ᱱᱚᱛᱮ ᱨᱮᱜᱮ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱪᱮᱫᱠᱟ ᱢᱮᱱᱟᱜ ᱯᱮᱭᱟ ᱟᱯᱮ ᱫᱚ? ᱟᱨ ᱤᱧ ᱦᱚᱸ ᱢᱚᱡᱽ ᱨᱮ ᱢᱮᱱᱟᱧᱟ, ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟᱹ᱾ ᱟᱨ ᱱᱚᱜᱼᱚ ᱱᱚᱝᱠᱟ ᱛᱮᱦᱮᱧ ᱫᱚ ᱰᱟᱭᱨᱮᱠᱴ ᱤᱧ ᱤᱫᱤᱭᱮᱫ ᱯᱮᱭᱟ ᱢᱟᱴᱷ ᱥᱮᱫ᱾ ᱛᱚ ᱜᱟᱭᱤᱥ, ᱱᱤᱭᱟᱹ ᱵᱞᱚᱜ ᱧᱮᱞ ᱛᱮᱜᱮ ᱛᱟᱦᱮᱱ ᱛᱟᱵᱚᱱ ᱯᱮ, ᱵᱟᱝ ᱥᱠᱤᱯ ᱠᱟᱛᱮ, ᱟᱨ ᱠᱚᱱᱴᱤᱱᱤᱭᱩ ᱞᱟᱜᱟᱣ ᱛᱟᱦᱮᱱ ᱛᱟᱵᱚᱱ ᱯᱮ᱾ ᱛᱚ ᱚᱲᱟᱜ ᱠᱷᱚᱱ ᱩᱰᱩᱠᱚᱜ ᱥᱚᱢᱚᱭ ᱫᱚ ᱵᱟᱹᱧ ᱛᱮᱭᱟᱨ ᱫᱟᱲᱮᱭᱟᱫᱟ᱾ ᱛᱚ ᱦᱚᱸᱜᱼᱚ ᱱᱚᱝᱠᱟ ᱦᱟᱴ ᱤᱧ ᱦᱮᱡ ᱞᱮᱱᱟ, ᱛᱚᱧ ᱢᱮᱱᱫᱟ ᱫᱟᱬᱟ ᱵᱟᱲᱟ ᱟᱹᱜᱩ ᱠᱟᱜ ᱞᱮᱜᱤᱧ ᱛᱷᱚᱲᱟ ᱜᱟᱡ ᱢᱟᱴᱷ ᱥᱮᱫ ᱠᱷᱚᱡ᱾ ᱛᱚ ᱠᱚᱲᱟ ᱠᱚ ᱦᱮᱡ ᱠᱟᱱᱟ ᱵᱚᱞ ᱜᱟᱛᱮᱜ᱾ ᱛᱚ ᱜᱟᱭᱤᱥ, ᱛᱮᱦᱮᱧ ᱱᱤᱭᱟᱹ ᱵᱞᱚᱜ ᱨᱮᱫᱚ ᱢᱟᱱᱮ ᱩᱱᱠᱩ ᱜᱮᱵᱚᱱ ᱧᱮᱞ ᱠᱚᱣᱟ ᱡᱮ ᱪᱮᱠᱟ ᱠᱚ ᱜᱟᱛᱮᱜ ᱠᱟᱱᱟ᱾ ᱛᱚ ᱴᱷᱤᱠ ᱜᱮᱭᱟ, ᱠᱚᱱᱴᱤᱱᱤᱭᱩ ᱞᱟᱜᱟᱣ ᱛᱟᱦᱮᱱ ᱛᱟᱵᱚᱱ ᱯᱮ᱾ ᱱᱚᱜᱼᱚ ᱱᱚᱝᱠᱟ ᱜᱟᱭᱤᱥ ᱤᱧ ᱪᱟᱞᱟᱜ ᱠᱟᱱᱟ᱾ ᱱᱚᱜᱼᱚ ᱱᱚᱝᱠᱟ ᱟᱞᱮᱭᱟᱜ ᱢᱟᱴᱷ ᱫᱚ ᱦᱚᱸᱜᱼᱚ ᱱᱚᱛᱮ ᱨᱮᱜᱮ ᱢᱮᱱᱟᱜᱼᱟ᱾ ᱛᱚ ᱤᱧ ᱫᱚ ᱵᱟᱹᱧ ᱦᱮᱡ ᱵᱟᱲᱟᱜᱼᱟ ᱜᱟᱛᱮ ᱫᱚ ᱚᱱᱠᱟ ᱫᱚ, ᱪᱮᱫᱟᱜ ᱪᱚ ᱵᱟᱲᱟᱭ ᱜᱮᱭᱟ ᱯᱮ ᱱᱤᱛᱚᱜ ᱫᱚ ᱵᱟᱹᱦᱩ ᱡᱚᱝ ᱠᱚᱲᱟ, ᱠᱟᱹᱢᱤ ᱠᱷᱟᱹᱴᱩᱣᱟᱹ ᱜᱮ ᱟᱥᱚᱞ ᱢᱟᱲᱟᱝ ᱫᱷᱚᱱ᱾ ᱛᱚ ᱱᱚᱜᱼᱚ ᱱᱚᱝᱠᱟ ᱠᱚᱲᱟ ᱠᱚ ᱜᱟᱛᱮᱜ ᱠᱟᱱᱟ, ᱧᱮᱞᱮᱫ ᱠᱚᱣᱟ ᱯᱮ ᱥᱟᱺᱜᱤᱧ ᱠᱷᱚᱡ᱾ ᱟᱨ ᱦᱚᱸᱜᱼᱚ ᱱᱚᱝᱠᱟ ᱵᱟᱣᱩᱱᱰᱟᱨᱤ ᱠᱚ ᱛᱮᱭᱟᱨ ᱮᱫᱟ᱾ ᱟᱨ ᱱᱤᱭᱟᱹ ᱫᱚ ᱢᱤᱫᱴᱮᱡ ᱠᱟᱹᱴᱤᱡ ᱢᱟᱹᱴᱤᱡ ᱯᱟᱨᱠ ᱠᱟᱱ ᱛᱟᱞᱮᱭᱟ᱾ ᱟᱨ ᱦᱤᱡᱩᱜ ᱟᱠᱚ ᱱᱚᱰᱮ ᱤᱱᱡᱚᱭ ᱞᱟᱹᱜᱤᱫ, ᱫᱟᱬᱟ ᱵᱟᱲᱟ ᱞᱟᱹᱜᱤᱫ᱾ ᱟᱨ ᱱᱚᱝᱠᱟ ᱟᱹᱭᱩᱵ ᱵᱮᱞᱟ ᱴᱟᱭᱤᱢ ᱤᱧ ᱦᱮᱡ ᱠᱟᱱᱟ, ᱛᱚ ᱢᱚᱡᱽ ᱵᱟᱝ ᱧᱮᱞᱚᱜ ᱠᱟᱱᱟ, ᱛᱚ ᱠᱚᱱᱴᱤᱱᱤᱭᱩ ᱞᱟᱜᱟᱣ ᱛᱟᱦᱮᱱ ᱛᱟᱵᱚᱱ ᱯᱮ᱾ ᱯᱷᱟᱭᱱᱟᱞᱤ ᱜᱟᱭᱤᱥ, ᱱᱚᱝᱠᱟᱧ ᱦᱮᱡ ᱛᱤᱭᱳᱜ ᱮᱱᱟ ᱢᱟᱴᱷ ᱨᱮ, ᱧᱮᱞ ᱫᱟᱲᱮᱭᱟᱹᱧ ᱠᱟᱱᱟ ᱯᱮ᱾ ᱟᱨ ᱦᱮᱡ ᱥᱟᱶᱛᱮ ᱢᱤᱫᱴᱮᱡ ᱠᱚᱲᱟ ᱫᱚᱯᱮ ᱧᱮᱞᱮ ᱠᱟᱱᱟ, ᱵᱚᱞ ᱜᱟᱛᱮ ᱵᱟᱫ ᱠᱟᱛᱮ ᱯᱷᱨᱤ ᱯᱷᱟᱭᱟᱨ ᱮ ᱜᱟᱛᱮᱜ ᱠᱟᱱᱟ ᱯᱷᱳᱱ ᱨᱮ᱾ ᱟᱨ ᱦᱚᱸᱜᱼᱚ ᱱᱚᱝᱠᱟ ᱠᱚ ᱦᱮᱡ ᱵᱟᱲᱟᱣ ᱠᱟᱱᱟ, ᱜᱟᱛᱮᱜ ᱠᱟᱱᱟ ᱠᱚ᱾ ᱟᱨ ᱯᱮ ᱧᱮᱞ ᱫᱟᱲᱮ ᱠᱚ ᱠᱟᱱᱟ, ᱟᱭᱢᱟ ᱰᱷᱮᱨ ᱠᱚᱲᱟ ᱠᱚ ᱦᱮᱡ ᱵᱟᱲᱟᱣ ᱠᱟᱱᱟ᱾ ᱟᱨ ᱫᱤᱱᱟᱹᱢ ᱠᱚ ᱦᱤᱡᱩᱜᱼᱟ᱾ ᱟᱨ ᱱᱚᱜᱼᱚ ᱱᱚᱝᱠᱟ ᱠᱚ ᱜᱟᱛᱮᱜ ᱠᱟᱱᱟ ᱢᱟᱴᱷ ᱨᱮ᱾ ᱛᱚ ᱱᱤᱭᱟᱹ ᱢᱟᱴᱷ ᱨᱮᱜᱮ ᱜᱟᱛᱮ ᱢᱮᱱᱟᱜᱼᱟ ᱟᱨᱦᱚᱸ 1 ᱛᱟᱹᱨᱤᱠᱷ ᱨᱮ᱾ ᱛᱚ ᱜᱟᱭᱤᱥ, ᱴᱷᱤᱠ ᱜᱮᱭᱟ, ᱠᱚᱱᱴᱤᱱᱤᱭᱩ ᱞᱟᱜᱟᱣ ᱛᱟᱦᱮᱱ ᱛᱟᱵᱚᱱ ᱯᱮ, ᱱᱤᱭᱟᱹ ᱵᱞᱚᱜ ᱨᱮ ᱧᱮᱞ ᱛᱮᱜᱮ ᱛᱟᱦᱮᱱ ᱛᱟᱵᱚᱱ ᱯᱮ ᱞᱟᱦᱟ ᱥᱮᱫ ᱫᱷᱟᱹᱨᱤᱡ᱾ ᱥᱟᱞᱟ᱾ ᱦᱮᱸ? ᱟᱣ! ᱫᱚ ᱚᱲᱟᱜ ᱤᱧ ᱪᱟᱞᱟᱜ ᱠᱟᱱᱟ᱾ ᱟᱨ ᱧᱮᱞ ᱵᱷᱟᱜᱟᱣ ᱱᱟᱹᱧ ᱤᱧ ᱦᱚᱸ᱾ ᱟᱨ ᱩᱫᱩᱜ ᱟᱯᱮᱭᱟᱹᱧ ᱟᱯᱮ ᱦᱚᱸ ᱡᱮ ᱪᱮᱠᱟ ᱠᱚ ᱜᱟᱛᱮᱜ ᱠᱟᱱᱟ ᱯᱩᱨᱟᱹ ᱫᱤᱨᱤᱢ ᱫᱟᱨᱟᱢ᱾ ᱟᱨ ᱱᱚᱝᱠᱟ ᱢᱟᱱᱮ 1 ᱛᱟᱹᱨᱤᱠᱷ ᱨᱮ ᱜᱟᱛᱮ ᱢᱮᱱᱟᱜᱼᱟ ᱟᱞᱮᱭᱟᱜ, ᱛᱚ ᱟᱞᱮᱭᱟᱜ ᱢᱟᱴᱷ ᱨᱮᱜᱮ ᱱᱚᱸᱰᱮ ᱜᱮ 1 ᱛᱟᱹᱨᱤᱠᱷ ᱨᱮ ᱜᱟᱛᱮ ᱢᱮᱱᱟᱜᱼᱟ ᱟᱴᱴᱤ ᱴᱤᱢ ᱨᱮᱭᱟᱜ᱾ ᱛᱚ ᱚᱱᱟ ᱨᱮᱱᱟᱜ ᱵᱞᱚᱜ ᱦᱚᱸᱯᱮ ᱧᱟᱢ ᱛᱟᱵᱚᱱᱟ ᱱᱟᱦᱟᱜ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱸ ᱞᱮᱱᱟ ᱯᱮ, ᱱᱤᱭᱟᱹ ᱵᱞᱚᱜ ᱨᱮ ᱧᱮᱞ ᱛᱮᱜᱮ ᱯᱮ ᱛᱟᱦᱮᱸ ᱞᱮᱱᱟ᱾ ᱛᱚ ᱴᱷᱤᱠ ᱜᱮᱭᱟ, ᱱᱤᱭᱟᱹ ᱵᱞᱚᱜ ᱫᱚ ᱱᱚᱸᱰᱮ ᱜᱤᱧ ᱪᱟᱵᱟᱭᱟ, ᱪᱮᱫᱟᱜ ᱪᱚ ᱧᱤᱫᱟᱹᱜ ᱠᱟᱱᱟ ᱟᱨ ᱟᱹᱰᱤ ᱜᱚᱞᱟ ᱜᱚᱞᱟ ᱧᱮᱞᱚᱜ ᱠᱟᱱᱟ ᱵᱷᱤᱰᱤᱭᱳ ᱦᱚᱸ ᱤᱧᱟᱹᱜ᱾ ᱛᱚ ᱴᱷᱤᱠ ᱜᱮᱭᱟ, ᱵᱟᱭ ᱵᱟᱭ᱾